ᱡᱚᱛᱚ ᱥᱟᱱᱛᱟᱲ ᱵᱚᱭᱦᱟ ᱠᱚ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱜᱩᱱᱢᱟᱱ ᱡᱚᱦᱟᱨ ᱤᱧ ᱮᱢᱟᱵᱚᱱ ᱠᱟᱱᱟ᱾ ᱟᱨ ᱛᱤᱦᱤᱧ ᱟᱹᱰᱤ ᱨᱟᱹᱥᱠᱟᱹ ᱟᱨ ᱠᱩᱥᱤ ᱵᱚᱱ ᱟᱹᱭᱠᱟᱹᱣᱮᱫ ᱠᱟᱱᱟ᱾ ᱛᱤᱦᱤᱧ ᱵᱟᱠᱥᱟ ᱡᱮᱞᱟ ᱨᱮᱱᱟᱜ ᱱᱚᱣᱟ ᱥᱤᱫᱟᱹ ᱠᱟᱹᱱᱦᱩ ᱢᱩᱨᱛᱤ ᱢᱮᱱᱟᱜ ᱠᱤᱱ, ᱢᱮᱛᱟᱜ ᱢᱮ ᱰᱷᱤᱝᱠᱤ ᱴᱚᱞᱟ ᱨᱮ ᱜᱟᱯᱟᱞᱢᱟᱨᱟᱣ ᱛᱟᱦᱮᱸ ᱞᱮᱱᱟ᱾ ᱟᱨ ᱵᱤᱥᱚᱭ ᱫᱚ ᱛᱟᱦᱮᱸ ᱠᱟᱱᱟ ᱫᱟᱨᱟᱭ 168 ᱛᱚᱢ ᱚᱠᱟᱴᱟᱜ ᱨᱟᱱᱟᱡᱚᱛ ᱢᱟᱦᱟ ᱦᱩᱭᱩᱜ ᱠᱟᱱ, ᱱᱚᱣᱟ ᱨᱟᱱᱟᱡᱚᱛ ᱢᱟᱦᱟ ᱫᱚ ᱱᱚᱣᱟ ᱥᱤᱫᱟᱹ ᱠᱟᱹᱱᱦᱩ ᱨᱟᱱᱟᱡᱚᱛ ᱯᱷᱤᱞᱰ ᱨᱮ ᱦᱩᱭᱩᱜᱼᱟ᱾ ᱟᱨ ᱱᱚᱣᱟ ᱠᱟᱹᱢᱤ ᱦᱚᱨᱟ ᱠᱚ ᱞᱟᱦᱟᱭ ᱞᱟᱹᱜᱤᱫ ᱛᱮ ᱛᱮᱦᱮᱧ ᱱᱚᱰᱮ ᱨᱤᱥᱤᱯᱥᱚᱱ ᱠᱚᱢᱤᱴᱤ ᱵᱟᱸᱫᱷᱟᱣ ᱮᱱᱟ᱾ ᱟᱨ ᱚᱱᱟ ᱚᱠᱟ ᱨᱤᱥᱤᱯᱥᱚᱱ ᱠᱚᱢᱤᱴᱤ ᱵᱟᱸᱫᱷᱟᱣᱮᱱ, ᱚᱱᱟ ᱵᱟᱸᱫᱷᱟᱣ ᱠᱚᱢᱤᱴᱤ ᱨᱮᱱ ᱢᱩᱞ ᱢᱟᱹᱡᱷᱤ ᱞᱮᱠᱟᱛᱮ ᱱᱚᱰᱮᱱ ᱠᱚ ᱫᱤᱥᱚᱢ ᱦᱚᱲᱟᱜ ᱥᱚᱢᱚᱨᱛᱷᱚᱱ ᱟᱨ ᱥᱟᱯᱳᱨᱴ ᱞᱮᱠᱟᱛᱮ, ᱯᱨᱚᱥᱛᱟᱵ ᱟᱨ ᱥᱚᱢᱚᱨᱛᱷᱚᱱ ᱞᱮᱠᱟᱛᱮ ᱯᱨᱮᱥᱤᱰᱮᱱᱴ ᱥᱨᱤ ᱥᱴᱤᱯᱷᱮᱱ ᱦᱮᱢᱵᱨᱚᱢ ᱟᱨ ᱣᱟᱨᱠᱤᱝ ᱯᱨᱮᱥᱤᱰᱮᱱᱴ ᱥᱨᱤ ᱥᱴᱤᱯᱷᱮᱱ ᱢᱩᱨᱢᱩ ᱟᱨ ᱡᱮᱱᱟᱨᱮᱞ ᱥᱮᱠᱨᱮᱴᱟᱨᱤ ᱞᱮᱠᱟᱛᱮ ᱩᱫᱚᱭ ᱢᱩᱨᱢᱩ, ᱱᱩᱠᱩ ᱯᱮ ᱦᱚᱲ ᱢᱩᱞ ᱦᱩᱫᱟᱹ ᱨᱮ ᱛᱟᱦᱮᱸ ᱠᱟᱛᱮᱫ ᱟᱨ ᱚᱱᱱᱟᱱᱱᱚ ᱠᱚᱢᱤᱴᱤ ᱥᱮ ᱫᱟᱭᱤᱛᱛᱚ ᱧᱟᱢ ᱠᱮᱫᱟ, ᱮᱢᱟᱣᱟᱫ ᱠᱚᱣᱟ᱾ ᱟᱨ ᱚᱱᱠᱟ ᱞᱮᱠᱟᱛᱮ ᱱᱚᱣᱟ 168 ᱛᱚᱢ ᱚᱠᱟᱴᱟᱜ ᱨᱟᱱᱟᱡᱚᱛ ᱢᱟᱦᱟ ᱦᱩᱭᱩᱜᱼᱟ, ᱱᱚᱣᱟ ᱡᱟᱹᱥᱛᱤ ᱠᱮ ᱡᱟᱹᱥᱛᱤ ᱢᱟᱨᱟᱝ ᱠᱮ ᱢᱟᱨᱟᱝ ᱟᱹᱰᱤ ᱥᱮᱬᱟᱣᱟᱱᱟᱜ ᱢᱤᱫᱴᱮᱡ ᱚᱵᱡᱟᱨᱵᱷ ᱦᱩᱭᱩᱜᱼᱟ᱾ ᱟᱨ ᱱᱚᱣᱟ ᱨᱮ ᱪᱟᱞᱟᱣᱮᱱ ᱥᱟᱞ ᱨᱮᱱᱟᱜ ᱜᱩᱣᱟᱦᱟᱴᱤ ᱨᱮ ᱚᱠᱟᱴᱟᱜ ᱫᱚ ᱢᱟᱨᱟᱝ ᱩᱛᱟᱹᱨ ᱟᱥᱟᱢ ᱨᱮ ᱨᱮᱠᱚᱨᱰ ᱫᱟᱲᱮᱭᱟᱫᱟ, ᱚᱠᱟᱴᱟᱜ ᱦᱩᱞ ᱢᱟᱦᱟ ᱦᱩᱭ ᱞᱮᱱᱟ, ᱚᱱᱟ ᱦᱩᱞ ᱢᱟᱦᱟ ᱠᱷᱚᱱ ᱦᱚᱸ ᱱᱤᱭᱟᱹ ᱫᱚᱢ ᱟᱥ ᱛᱟᱦᱮᱱᱚᱜ ᱠᱟᱱᱟ ᱡᱮ ᱜᱚᱥᱟᱭᱜᱟᱸᱣ ᱠᱷᱚᱱ ᱮᱦᱚᱵ ᱠᱟᱛᱮᱫ ᱥᱟᱵ ᱢᱮ ᱛᱤᱱᱥᱩᱠᱤᱭᱟ ᱦᱟᱹᱵᱤᱡ ᱛᱤᱱᱟᱹᱜ ᱥᱟᱱᱛᱟᱲ ᱵᱚᱭᱦᱟ ᱠᱚ ᱢᱮᱱᱟᱜ ᱠᱚᱣᱟ, ᱟᱯᱟᱨ ᱴᱩ ᱞᱳᱣᱟᱨ, ᱟᱭᱢᱟ ᱦᱚᱲ ᱜᱮ ᱱᱚᱰᱮ ᱠᱚ ᱯᱟᱨᱴᱤᱥᱤᱯᱮᱴᱟ᱾ ᱟᱨ ᱯᱟᱨᱴᱤᱥᱤᱯᱮᱴ ᱥᱟᱶᱛᱮ ᱥᱟᱱᱛᱟᱲ ᱡᱟᱹᱛ ᱠᱚᱣᱟᱜ ᱱᱚᱣᱟ ᱢᱤᱫ ᱟᱵᱫᱷᱟᱱ ᱥᱟᱶᱛᱮ ᱱᱚᱰᱮ ᱢᱤᱫᱴᱮᱡ ᱩᱭᱠᱠᱚ ᱥᱮ ᱥᱚᱝᱥᱚᱛᱤ ᱚᱠᱟᱴᱟᱜ ᱠᱚ ᱢᱮᱱ ᱠᱟᱣᱫᱟ, ᱱᱚᱣᱟ ᱦᱩᱭᱩᱜᱼᱟ᱾ ᱟᱨ ᱚᱱᱠᱟ ᱞᱮᱠᱟᱛᱮ ᱟᱹᱰᱤ ᱟᱭᱢᱟ ᱫᱤᱱ ᱠᱷᱚᱱ ᱜᱮ ᱥᱟᱱᱛᱟᱲ ᱡᱟᱹᱛ ᱠᱚ ᱟᱥᱟᱢ ᱥᱚᱨᱠᱟᱨ ᱴᱷᱮᱱ ᱠᱚ ᱥᱤᱵᱟᱹᱲ ᱦᱚᱪᱚ ᱠᱟᱱᱟ, ᱥᱟᱱᱛᱟᱲ ᱦᱚᱪᱚ ᱠᱟᱱᱟ ᱠᱚ, ᱟᱥᱟᱢ ᱨᱮᱱ ᱵᱩᱫᱽᱫᱷᱤᱡᱤᱵᱤ ᱴᱷᱮᱱ ᱠᱚ ᱠᱚᱪᱞᱚᱱ ᱦᱚᱪᱚ ᱠᱟᱱᱟ᱾ ᱟᱨ ᱱᱚᱣᱟ ᱠᱚᱪᱞᱚᱱ ᱨᱮᱱᱟᱜ ᱢᱤᱫᱴᱮᱡ ᱩᱫᱽᱜᱟᱹᱣ ᱞᱟᱹᱜᱤᱫ ᱛᱮ ᱡᱮᱞᱮᱠᱟ ᱪᱟᱞᱟᱣᱮᱱ ᱚᱠᱛᱮ ᱨᱮ ᱵᱤᱨ ᱥᱤᱫᱩ ᱠᱟᱹᱱᱦᱩ ᱠᱤᱱ ᱟᱱᱫᱳᱞᱚᱱ ᱞᱮᱫᱟ ᱵᱨᱤᱴᱤᱥ ᱵᱤᱨᱩᱫᱽ ᱛᱮ, ᱟᱨ ᱱᱤᱭᱟᱹ ᱫᱷᱟᱣ ᱦᱚᱸ ᱥᱤᱵᱟᱹᱲ ᱥᱟᱱᱛᱟᱣ ᱟᱨ ᱠᱚᱪᱞᱚᱱ ᱦᱚᱪᱚ ᱠᱟᱱ ᱠᱚ ᱥᱟᱱᱛᱟᱲ ᱠᱚ ᱯᱷᱩᱨᱜᱟᱹᱞ ᱠᱚ ᱞᱟᱹᱜᱤᱫ ᱥᱚᱨᱠᱟᱨ ᱱᱤᱭᱟᱹ ᱢᱤᱫᱴᱮᱡ ᱢᱮᱥᱮᱡᱽ ᱞᱮ ᱮᱢᱟᱣᱟᱭ ᱠᱟᱱᱟ ᱡᱮ ᱱᱤᱭᱟᱹ ᱫᱷᱟᱣ ᱚᱠᱟ ᱱᱚᱣᱟ ᱦᱩᱞ ᱢᱟᱦᱟ ᱱᱚᱰᱮ ᱢᱟᱱᱟᱜ ᱠᱟᱱ ᱵᱟᱠᱥᱟ ᱡᱮᱞᱟ ᱨᱮᱱᱟᱜ ᱱᱚᱣᱟ ᱥᱤᱫᱩ ᱠᱟᱹᱱᱦᱩ ᱯᱷᱤᱞᱰ ᱨᱮ ᱟᱹᱰᱤ ᱛᱮᱫ ᱟᱹᱰᱤ ᱟᱭᱢᱟ ᱦᱚᱲ ᱠᱚ ᱦᱩᱭᱩᱜᱼᱟ, ᱥᱟᱭ ᱛᱮ ᱫᱚ ᱵᱟᱝ, ᱞᱟᱠᱷ ᱨᱮᱱᱟᱜ ᱢᱤᱫᱴᱮᱡ ᱮᱠᱥᱯᱮᱠᱴ ᱦᱩᱭᱩᱜ ᱠᱟᱱᱟ ᱦᱚᱲ ᱠᱚ ᱦᱩᱭᱩᱜᱼᱟ᱾ ᱟᱨ ᱚᱱᱠᱟ ᱞᱮᱠᱟᱛᱮ ᱟᱵᱚᱣᱟᱜ ᱫᱟᱹᱵᱤ ᱠᱚ ᱢᱮᱱᱟᱜᱼᱟ, ᱱᱚᱣᱟ ᱫᱟᱹᱵᱤ ᱠᱚ ᱟᱥᱟᱢ ᱥᱚᱨᱠᱟᱨ ᱴᱷᱮᱱ ᱵᱚᱱ ᱥᱚᱫᱚᱨᱟ᱾ ᱟᱨ ᱱᱤᱭᱟᱹ ᱢᱤᱫᱴᱮᱡ ᱢᱚᱡᱽ ᱚᱯᱥᱚᱱ ᱠᱟᱱᱟ ᱡᱮ ᱵᱷᱟᱨᱚᱛ ᱫᱤᱥᱚᱢ ᱨᱮᱱ ᱢᱚᱦᱟᱢᱩᱦᱤᱢ ᱨᱟᱥᱴᱨᱚᱯᱚᱛᱤ ᱟᱵᱚ ᱥᱟᱱᱛᱟᱲ ᱡᱟᱹᱛ ᱠᱚ ᱠᱟᱱᱟᱭ, ᱟᱨ ᱥᱟᱱᱛᱟᱲ ᱡᱟᱹᱛ ᱠᱚ ᱠᱷᱚᱱ ᱠᱟᱱ ᱠᱷᱟᱹᱛᱤᱨ ᱛᱮ ᱥᱟᱱᱛᱟᱲ ᱡᱟᱹᱛ ᱠᱚᱣᱟᱜ ᱫᱚᱨᱟ ᱫᱚᱥᱟ ᱠᱚ ᱩᱱᱤ ᱵᱩᱡᱷᱟᱹᱣ ᱫᱟᱲᱮᱭᱟᱜᱼᱟ᱾ ᱟᱨ ᱟᱵᱚ ᱯᱷᱩᱨᱜᱟᱹᱞ ᱵᱚᱱ ᱞᱟᱹᱜᱤᱫ ᱟᱵᱚᱣᱟᱜ ᱦᱚᱸ ᱢᱤᱫᱴᱮᱡ ᱯᱩᱨᱟᱹ ᱟᱥ ᱢᱮᱱᱟᱜᱼᱟ ᱟᱨ ᱫᱟᱹᱵᱤ ᱵᱚᱱ ᱫᱚᱦᱚᱭᱮᱫ ᱠᱟᱱᱟ, ᱡᱮᱢᱚᱱ ᱱᱚᱣᱟ ᱚᱠᱟ 30 ᱡᱩᱱ ᱦᱩᱭᱩᱜᱼᱟ, ᱱᱚᱣᱟ 30 ᱡᱩᱱ ᱨᱮ ᱡᱮᱢᱚᱱ ᱵᱟᱹᱲᱛᱤ ᱠᱮ ᱵᱟᱹᱲᱛᱤ ᱞᱳᱣᱟᱨ ᱠᱷᱚᱱ ᱟᱯᱟᱨ ᱠᱷᱚᱱ ᱡᱚᱛᱚ ᱰᱤᱥᱴᱨᱤᱠᱴ ᱨᱮᱱ ᱦᱚᱲ ᱜᱮ ᱡᱮᱢᱚᱱ ᱥᱚᱦᱚᱨ ᱥᱮᱴᱮᱨ ᱠᱟᱛᱮ ᱱᱚᱣᱟ ᱟᱵᱚᱣᱟᱜ ᱫᱤᱵᱚᱥ ᱵᱚᱱ ᱢᱟᱱᱟᱣ ᱫᱟᱲᱮᱭᱟᱜ᱾ ᱡᱚᱦᱟᱨ᱾ ᱜᱚᱴᱷᱚᱱ ᱠᱚᱨᱟ ᱦᱚᱭ ᱟᱨ ᱨᱤᱥᱮᱯᱥᱚᱱ ᱠᱚᱢᱤᱴᱤᱨ ᱯᱨᱮᱥᱤᱰᱮᱱᱴ ᱦᱤᱥᱟᱹᱵᱮ ᱥᱴᱤᱯᱷᱮᱱ ᱦᱮᱢᱵᱨᱚᱢ, ᱣᱟᱨᱠᱤᱝ ᱯᱨᱮᱥᱤᱰᱮᱱᱴ ᱦᱤᱥᱟᱹᱵᱮ ᱥᱴᱤᱯᱷᱮᱱ ᱢᱩᱨᱢᱩ ᱟᱨ ᱡᱮᱱᱟᱨᱮᱞ ᱥᱮᱠᱨᱮᱴᱟᱨᱤ ᱦᱤᱥᱟᱹᱵᱮ ᱩᱫᱚᱭ ᱢᱩᱨᱢᱩ, এই তিনিগৰাকী বিশিষ্ট ব্যক্তিসকলক আজি দায়িত্ব দিয়া হয় আৰু দায়িত্ব দি পেলাই অনাগত হ'ব লগা যিটো আমাৰ সংহতি দিৱস, এই সংহতি দিৱসত তেখেতসকলে ইয়াত কি ধৰণে অবজাৰভেশ্যন কৰিব বা ইয়াত কি ধৰণে ইয়াত মানে গোটেই অসমৰ মানুহক একত্ৰিতকৰণ কৰি পেলাই ইয়াত ডাঙৰকৈ পতাৰ যি উদ্দেশ্য লোৱা হৈছে, সেই উদ্দেশ্য কেনেকৈ ফলপ্ৰসূ কৰা হ'ব, তাৰ প্ৰতি আজি বৃহৎভাৱে আলোচনা কৰা হয়। মই বা আমি চাওতাল ছাত্ৰ সন্থাৰ পৰা আমি আশা কৰিছোঁ যে যোৱা বছৰত আমি গুৱাহাটীস্থিত শংকৰদেৱ কলাক্ষেত্ৰত আমি অবজাৰভেশ্যন ডে আমি বা আমাৰ সংহতি দিৱস আমি পাতিছিলোঁ, কিন্তু এইবাৰ আমি এই বাক্সা জিলা লাউপাৰাস্থিত এই সিধা কানহু ফিল্ডত এইবাৰ আমি অবজাৰভেশ্যন ডেখন আমি অনুষ্ঠিত কৰিম। গতিকে অসমবাসী ৰাইজক চাওতাল ছাত্ৰ সন্থাৰ ফালৰ পৰা আৰু আজি এই ৰিচেপশ্যন কমিটিৰ ফালৰ পৰা মই নিমন্ত্ৰণ জনাম, আহ্বান জনাম যে আপোনালোকে ডিব্ৰুগড়ৰ পৰা আৰম্ভ কৰি বা তিনিচুকীয়াৰ পৰা আৰম্ভ কৰি শদিয়া, কোকৰাঝাৰলৈকে, ধুবুৰীলৈকে যিমানখিনি চাওতাল জনগোষ্ঠীয় লোকসকল আছে, আপোনালোকে আহি আমাৰ এই অবজাৰভেশ্যন বা সংহতি দিৱসখন যাতে সুচাৰুৰূপে পালন কৰাত আপোনালোকে সহযোগিতা কৰে, তাৰ কাৰণে মই আপোনালোকৰ ওচৰত বিনম্ৰভাৱে অনুৰোধ জনাইছোঁ।